ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱟᱲᱟᱝ ᱫᱚ ᱚᱠᱟ ᱵᱚ ᱢᱮᱛᱟᱜ ᱠᱟᱱᱟ, ᱟᱲᱟᱝ ᱫᱚ ᱛᱤᱱᱟᱹᱜ ᱦᱟᱹᱴᱤᱧ ᱟᱠᱟᱱᱟ, ᱠᱮᱪᱮᱫ ᱟᱲᱟᱝ ᱫᱚ ᱛᱤᱱᱟᱹᱜ ᱦᱟᱹᱴᱤᱧ ᱟᱠᱟᱱᱟ, ᱨᱟᱦᱟ ᱟᱲᱟᱝ ᱫᱚ ᱪᱮᱫ ᱵᱚᱱ ᱢᱮᱛᱟᱜ ᱠᱟᱱᱟ, ᱠᱮᱪᱮᱫ ᱟᱲᱟᱝ ᱫᱚ ᱪᱮᱫ ᱵᱚᱱ ᱢᱮᱛᱟᱜ ᱠᱟᱱᱟ᱾ ᱱᱚᱣᱟ ᱠᱚ ᱨᱮᱱᱟᱜ ᱠᱩᱠᱞᱤ ᱜᱮ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱠᱩᱠᱞᱤ, ᱟᱲᱟᱝ ᱫᱚ ᱚᱠᱟ ᱵᱚ ᱢᱮᱛᱟᱜ ᱠᱟᱱᱟ? ᱛᱮᱞᱟ, ᱨᱚᱲ ᱯᱩᱥᱴᱟᱹᱣ ᱥᱟᱰᱮ ᱜᱮ ᱟᱲᱟᱝ ᱟᱨ ᱵᱟᱝ ᱨᱚᱲ ᱛᱮᱭᱟᱜ ᱨᱟᱲᱟᱝ ᱛᱮᱫ ᱜᱮ ᱟᱲᱟᱝ ᱵᱚ ᱢᱮᱛᱟᱜ ᱠᱟᱱᱟ᱾ ᱠᱩᱠᱞᱤ, ᱟᱲᱟᱝ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱟᱲᱟᱝ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱨᱟᱦᱟ ᱟᱲᱟᱝ ᱟᱨ ᱠᱮᱪᱮᱫ ᱟᱲᱟᱝ᱾ ᱨᱟᱦᱟ ᱟᱲᱟᱝ ᱫᱚ ᱛᱩᱨᱩᱭ ᱜᱚᱴᱮᱡ ᱢᱮᱱᱟᱜᱼᱟ, ᱚ, ᱟ, ᱤ, ᱩ, ᱮ, ᱳ᱾ ᱠᱮᱪᱮᱫ ᱟᱲᱟᱝ ᱫᱚ 24 ᱜᱚᱴᱮᱡ ᱢᱮᱱᱟᱜᱼᱟ, ᱚᱛ, ᱚᱜ, ᱚᱝ, ᱚᱞ, ᱟᱜ, ᱟᱡ, ᱟᱢ, ᱟᱣ, ᱤᱥ, ᱤᱦ, ᱤᱧ, ᱤᱨ, ᱩᱪ, ᱩᱫ, ᱩᱬ, ᱩᱭ, ᱮᱯ, ᱮᱰ, ᱮᱱ, ᱮᱲ, ᱳᱴ, ᱳᱵ, ᱳᱣ, ᱳᱦ᱾ ᱠᱩᱠᱞᱤ, ᱠᱮᱪᱮᱫ ᱟᱲᱟᱝ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱠᱮᱪᱮᱫ ᱟᱲᱟᱝ ᱫᱚ ᱯᱩᱱ ᱦᱟᱹᱴᱤᱧ ᱨᱮ ᱦᱟᱹᱴᱤᱧ ᱟᱠᱟᱱᱟ, ᱯᱷᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ, ᱡᱮᱛᱞᱮᱫ ᱠᱮᱪᱮᱫ ᱟᱲᱟᱝ᱾ ᱠᱩᱠᱞᱤ, ᱨᱟᱦᱟ ᱟᱲᱟᱝ ᱥᱮ ᱟᱹᱭᱩᱨ ᱟᱲᱟᱝ ᱫᱚ ᱪᱮᱫ ᱵᱚᱱ ᱢᱮᱛᱟᱜ ᱠᱟᱱᱟ? ᱛᱮᱞᱟ, ᱨᱟᱦᱟ ᱟᱲᱟᱝ ᱢᱮᱱ ᱛᱮᱫᱚ ᱱᱚᱣᱟ ᱜᱮ ᱵᱩᱡᱩᱜ ᱠᱟᱱᱟ, ᱚᱠᱟᱴᱟᱝ ᱟᱲᱟᱝ ᱨᱮ ᱨᱟᱦᱟ ᱥᱮ ᱚᱞᱪᱤᱠᱤ ᱨᱟᱦᱟ ᱛᱮ ᱨᱚᱲ ᱢᱮᱱᱟᱜᱼᱟ, ᱚᱱᱟ ᱜᱮ ᱨᱟᱦᱟ ᱟᱲᱟᱝ ᱥᱮ ᱟᱹᱭᱩᱨ ᱟᱲᱟᱝ ᱵᱚᱱ ᱢᱮᱛᱟᱜ ᱠᱟᱱᱟ᱾ ᱡᱮᱞᱮᱠᱟ, ᱚ, ᱟ, ᱤ, ᱩ, ᱮ, ᱳ᱾ ᱠᱩᱠᱞᱤ, ᱠᱮᱪᱮᱫ ᱟᱲᱟᱝ ᱫᱚ ᱪᱮᱫ ᱵᱚᱱ ᱢᱮᱛᱟᱜ ᱠᱟᱱᱟ? ᱛᱮᱞᱟ, ᱠᱮᱪᱮᱫ ᱟᱲᱟᱝ ᱨᱮᱫᱚ ᱨᱟᱦᱟ ᱵᱟᱹᱱᱩᱜᱼᱟ᱾ ᱨᱟᱦᱟ ᱥᱟᱶᱛᱮ ᱨᱚᱲ ᱢᱤᱞᱟᱹᱣ ᱠᱟᱛᱮ ᱮ ᱟᱲᱟᱝᱚᱜᱼᱟ᱾ ᱠᱮᱪᱮᱫ ᱢᱮᱱᱫᱚ ᱯᱷᱟᱨᱦᱟᱲ ᱞᱮᱠᱟᱛᱮ ᱥᱮᱸᱜᱮᱫ ᱜᱮᱭᱟ᱾ ᱚᱱᱟᱛᱮ ᱨᱟᱦᱟ ᱟᱲᱟᱝ ᱥᱟᱶᱛᱮ ᱜᱟᱛᱮ ᱠᱟᱛᱮ ᱮ ᱟᱲᱟᱝᱚᱜᱼᱟ᱾ ᱚᱱᱟᱜᱮ ᱠᱮᱪᱮᱫ ᱟᱲᱟᱝ ᱵᱚᱱ ᱢᱮᱛᱟᱜ ᱠᱟᱱᱟ᱾ ᱡᱮᱞᱮᱠᱟ, ᱚᱛ, ᱚᱜ, ᱚᱝ, ᱚᱞ, ᱟᱜ, ᱟᱡ, ᱟᱢ, ᱟᱣ, ᱤᱥ, ᱤᱦ, ᱤᱧ, ᱤᱨ, ᱩᱪ, ᱩᱫ, ᱩᱬ, ᱩᱭ, ᱮᱯ, ᱮᱰ, ᱮᱱ, ᱮᱲ, ᱳᱴ, ᱳᱵ, ᱳᱣ, ᱳᱦ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱨᱟᱦᱟ ᱟᱲᱟᱝ ᱟᱨ ᱠᱮᱪᱮᱫ ᱟᱲᱟᱝ ᱨᱮᱱᱟᱜ ᱦᱟᱹᱴᱤᱧ ᱠᱚᱵᱚᱱ ᱧᱮᱞ ᱠᱮᱫᱟ᱾ ᱫᱟᱨᱟᱭ ᱠᱟᱱ ᱵᱷᱤᱰᱤᱭᱳ ᱨᱮᱫᱚ ᱟᱨᱦᱚᱸ ᱞᱟᱦᱟ ᱥᱮᱫ ᱵᱚᱱ ᱧᱮᱞᱟ᱾ ᱢᱟ ᱥᱟᱱᱟᱢ ᱠᱚ ᱡᱚᱦᱟᱨ᱾